ᱡᱚᱦᱟᱨ ᱜᱮ ᱥᱟᱱᱟᱢ ᱠᱚ᱾ ᱛᱮᱦᱮᱧ ᱦᱮᱢᱵᱨᱚᱢ ᱪᱟᱥ ᱥᱚᱯᱚᱴᱚᱨ ᱯᱟᱦᱴᱟ ᱠᱷᱚᱱ ᱟᱨᱚ ᱢᱤᱫᱴᱟᱝ ᱱᱟᱣᱟ ᱵᱷᱤᱰᱤᱭᱳ ᱵᱚ ᱟᱹᱜᱩ ᱥᱮᱴᱮᱨ ᱟᱠᱟᱫᱼᱟ᱾ ᱱᱚᱣᱟ ᱵᱷᱤᱰᱤᱭᱳ ᱨᱮ ᱟᱵᱚ ᱵᱚᱱ ᱧᱮᱞᱟ ᱪᱟᱥ ᱨᱮᱭᱟᱜ ᱳᱯᱮᱱᱤᱝ ᱵᱟᱵᱚᱫ ᱛᱮ᱾ ᱪᱟᱥ ᱨᱮᱫᱚ ᱯᱮᱭᱟ ᱡᱤᱱᱤᱥ ᱱᱤᱦᱟᱹᱛᱤ ᱠᱤᱪᱷᱩ ᱠᱤᱪᱷᱩ ᱟᱭᱰᱤᱭᱟ ᱫᱚᱦᱚ ᱫᱚᱨᱠᱟᱨᱚᱜ ᱠᱟᱱᱟ, ᱡᱮᱢᱚᱱ ᱪᱟᱥ ᱳᱯᱮᱱᱤᱝ, ᱢᱤᱰᱤᱞ ᱜᱮᱢ ᱟᱨ ᱮᱱᱰ ᱜᱮᱢ᱾ ᱛᱚᱵᱮ ᱱᱚᱣᱟ ᱵᱷᱤᱰᱤᱭᱳ ᱯᱟᱦᱴᱟ ᱠᱷᱚᱱ ᱫᱚ ᱱᱟᱦᱟᱜ ᱛᱮᱦᱮᱧ ᱪᱟᱥ ᱳᱯᱮᱱᱤᱝ ᱵᱟᱵᱚᱫ ᱛᱮᱵᱚ ᱵᱟᱲᱟᱭᱟ᱾ ᱚᱱᱟ ᱪᱟᱥ ᱳᱯᱮᱱᱤᱝ ᱨᱮᱱᱟᱜ ᱧᱩᱛᱩᱢ ᱫᱚ ᱦᱩᱭᱩᱜ ᱠᱟᱱᱟ ᱤᱴᱟᱞᱤᱭᱟᱱ ᱳᱯᱮᱱᱤᱝ ᱵᱟᱝ ᱠᱟᱭᱠᱳ ᱯᱤᱭᱟᱱᱳ᱾ ᱱᱚᱣᱟ ᱫᱚ ᱟᱹᱰᱤ ᱢᱟᱨᱮ ᱳᱯᱮᱱᱤᱝ ᱠᱟᱱᱟ᱾ ᱱᱮᱛᱟᱨ ᱫᱚ ᱟᱹᱰᱤ ᱱᱟᱣᱟ ᱱᱟᱣᱟ ᱢᱚᱰᱮᱞ ᱜᱮᱢ ᱠᱚᱠᱚ ᱠᱷᱮᱞᱳᱭᱮᱫᱼᱟ, ᱮᱱᱛᱮ ᱨᱮᱦᱚᱸ ᱱᱚᱣᱟ ᱳᱯᱮᱱᱤᱝ ᱫᱚ ᱯᱚᱯᱩᱞᱟᱨ ᱜᱮᱭᱟ, ᱡᱮᱢᱚᱱ ᱜᱨᱟᱱᱰ ᱢᱟᱥᱴᱟᱨ ᱞᱮᱵᱮᱞ ᱫᱷᱟᱹᱨᱤᱡ᱾ ᱟᱵᱚ ᱟᱹᱰᱤ ᱨᱚᱠᱚᱢ ᱵᱷᱤᱰᱤᱭᱳ ᱵᱚᱱ ᱧᱮᱞᱮᱫᱼᱟ, blog video, travel video, documentary video. ᱛᱚ ᱪᱮᱥ ᱵᱷᱤᱰᱤᱭᱳ ᱧᱮᱞ ᱨᱮᱱᱟᱜ ᱩᱫᱽᱫᱮᱥᱥᱚ ᱫᱚ ᱦᱩᱭᱩᱜ ᱠᱟᱱᱟ, ᱟᱵᱚ ᱦᱚᱸ ᱠᱤᱪᱷᱩ ᱥᱤᱠᱠᱷᱟ ᱵᱚᱱ ᱧᱟᱢ ᱫᱟᱲᱮᱭᱟᱜᱼᱟ, ᱠᱤᱝᱵᱟ ᱟᱵᱚᱨᱮᱱ ᱜᱤᱫᱽᱨᱟᱹ ᱠᱚᱦᱚᱸ ᱥᱤᱠᱠᱷᱟ ᱠᱚ ᱧᱟᱢ ᱫᱟᱲᱮᱭᱟᱜᱼᱟ, ᱡᱟᱦᱟᱸ ᱠᱤ ᱥᱠᱩᱞ ᱠᱚᱞᱮᱡᱽ ᱞᱮᱵᱮᱞ ᱨᱮᱦᱚᱸ ᱱᱤᱛᱚᱜ ᱫᱚ ᱯᱨᱟᱭ ᱜᱚᱵᱷᱢᱮᱱᱴ ᱠᱚ ᱞᱟᱹᱜᱩᱭ ᱞᱟᱹᱜᱤᱫ ᱱᱟᱦᱟᱜ᱾ ᱩᱲᱤᱥᱥᱟ ᱜᱚᱵᱷᱢᱮᱱᱴ ᱦᱚᱸ ᱞᱟᱹᱜᱩ ᱨᱮᱱᱟᱜ ᱥᱚᱢᱵᱷᱟᱵᱚᱱᱟ ᱢᱮᱱᱟᱜᱼᱟ᱾ ᱛᱚᱵᱮ ᱱᱤᱛᱚᱜ ᱵᱚᱱ ᱮᱦᱚᱵ ᱞᱮᱜᱮ ᱦᱳᱣᱟᱭᱤᱴ ᱯᱟᱥᱴᱟ ᱠᱷᱚᱱ E4, ᱛᱟᱨᱯᱚᱨᱮ ᱵᱞᱮᱠ ᱯᱟᱥᱴᱟ ᱠᱷᱚᱱ E5, ᱛᱟᱨᱯᱚᱨᱮ ᱦᱳᱣᱟᱭᱤᱴ ᱯᱟᱥᱴᱟ ᱠᱷᱚᱱ ᱵᱚ ᱪᱟᱹᱞᱩᱭᱟ ᱱᱟᱭᱤᱴ F3, ᱦᱟᱱᱛᱮ ᱠᱷᱚᱱ ᱱᱟᱭᱤᱴ C6, ᱢᱟᱱᱮ ᱵᱞᱮᱠ ᱯᱟᱥᱴᱟ ᱠᱷᱚᱱ᱾ ᱛᱟᱨᱯᱚᱨ ᱱᱤᱛᱚᱜ ᱵᱚ ᱪᱟᱹᱞᱩᱭᱟ ᱵᱤᱥᱚᱯ C4᱾ Bishop C4 ᱫᱚ ᱪᱮᱫ ᱞᱮᱠᱟ ᱨᱮ ᱦᱩᱭᱱᱟ, ᱚᱱᱟ ᱠᱟᱹᱴᱤᱡ ᱱᱟᱥᱮᱱᱟᱜ ᱵᱟᱲᱟᱭ ᱯᱮ᱾ C ᱠᱚᱞᱚᱢ ᱨᱮ ᱢᱮᱱᱟᱭᱟ ᱟᱨ ᱯᱷᱳᱨᱛᱷ ᱨᱮᱝᱠ ᱨᱮ, ᱚᱱᱟᱛᱮ ᱵᱤᱥᱚᱯ C4᱾ ᱚᱱᱠᱟᱜᱮ ᱥᱟᱭᱤᱰ ᱨᱮ ᱱᱚᱢᱵᱚᱨ ᱚᱞ ᱟᱠᱟᱱᱟ ᱟᱨ ᱦᱚᱨᱟᱭᱡᱮᱱᱴᱟᱞᱤ ᱞᱮᱴᱚᱨ ᱚᱞ ᱟᱠᱟᱱᱟ A ᱠᱷᱚᱱ H ᱫᱷᱟᱹᱨᱤᱡ᱾ ᱚᱱᱠᱟ ᱜᱮ ᱱᱟᱦᱟᱜ ᱯᱮ ᱟᱭᱰᱤᱭᱟ ᱯᱮ ᱧᱟᱢ ᱤᱫᱤᱭᱟ᱾ ᱚᱠᱚᱭ ᱠᱚ ᱱᱳᱴᱮᱥᱚᱱ ᱚᱞ ᱵᱟᱯᱮ ᱵᱟᱲᱟᱭᱟ, ᱦᱟᱱᱛᱮ ᱠᱷᱚᱱ ᱵᱤᱥᱚᱯ C5, bishop C5 ᱵᱚ ᱪᱟᱹᱞᱩ ᱠᱮᱫᱮᱭᱟ᱾ ᱟᱨ ᱱᱚᱰᱮ ᱦᱳᱣᱟᱭᱤᱴ ᱪᱮᱫ ᱮ ᱪᱤᱠᱟᱹᱭᱟ? ᱦᱳᱣᱟᱭᱤᱴ ᱪᱟᱹᱞᱩ ᱨᱮᱭᱟᱜ ᱚᱯᱥᱚᱱ ᱟᱹᱰᱤᱜᱟᱱ ᱢᱮᱱᱟᱜ ᱛᱟᱭᱟ᱾ ᱠᱤᱱᱛᱩ ᱟᱡ ᱢᱤᱫᱴᱟᱝ ᱯᱷᱚᱨᱢᱩᱞᱟ ᱤᱫᱤ ᱠᱟᱛᱮ ᱪᱟᱹᱞᱩ ᱦᱩᱭ ᱟᱭᱟ᱾ ᱟᱹᱛᱷᱟᱹᱲᱤᱭᱟᱹ ᱪᱟᱹᱞᱩ ᱞᱮᱠᱷᱟᱱ ᱢᱟ ᱟᱡ ᱦᱚᱭᱛᱳ ᱴᱨᱟᱯ ᱫᱟᱲᱮᱭᱟᱜᱼᱟᱭ ᱠᱤᱝᱵᱟ ᱟᱡᱟᱜ ᱜᱮᱢ ᱮ ᱞᱚᱥ ᱫᱟᱲᱮᱭᱟᱜᱼᱟ᱾ ᱪᱮᱫ ᱪᱤᱠᱟᱹ ᱱᱚᱰᱮ ᱦᱚᱸᱭ ᱚᱯᱥᱚᱱ ᱢᱮᱱᱟᱜ ᱛᱟᱭᱟ ᱠᱮᱥᱞᱤᱝ, ᱠᱤᱱᱛᱩ ᱠᱮᱥᱞᱤᱝ ᱵᱟᱭ ᱴᱷᱤᱠᱚᱜ ᱠᱟᱱᱟ᱾ ᱠᱮᱥᱞᱤᱝ ᱞᱮᱠᱷᱟᱱ ᱟᱡ ᱟᱴᱟᱠ ᱯᱚᱡᱤᱥᱚᱱ ᱵᱟᱭ ᱟᱹᱜᱩ ᱫᱟᱲᱮᱭᱟᱜᱼᱟ᱾ ᱛᱚᱵᱮ ᱱᱚᱰᱮ ᱪᱟᱹᱞᱩᱭᱟᱵᱚ C3, ᱦᱟᱱᱛᱮ ᱠᱷᱚᱱ ᱱᱟᱭᱤᱴ F6 black ᱪᱟᱹᱞᱩ ᱠᱮᱫᱮᱭᱟ᱾ ᱵᱞᱮᱠ ᱪᱟᱹᱞᱩ ᱠᱮᱫᱮᱭᱟ ᱪᱮᱫᱟᱜ? ᱱᱤᱛᱚᱜ ᱵᱞᱮᱠ ᱪᱟᱹᱞᱩ ᱠᱮᱫᱮᱭᱟ, E4 ᱯᱚᱱᱮ ᱟᱴᱟᱠ ᱟᱠᱟᱫᱮᱭᱟ᱾ ᱱᱚᱰᱮ ᱟᱵᱚ ᱚᱯᱥᱚᱱ ᱛᱟᱦᱮᱱ ᱠᱟᱱᱟ, ᱦᱚᱭᱛᱳ ᱢᱤᱱᱤᱥᱴᱟᱨ ᱢᱟᱫᱽᱫᱷᱚᱢ ᱛᱮ ᱯᱚᱱ ᱵᱚ ᱥᱮᱵᱷ ᱫᱟᱲᱮᱭᱟᱭᱟ, ᱱᱩᱭ ᱡᱚ ᱡᱚᱢᱚᱜᱚᱜᱼᱟ ᱵᱞᱮᱠ ᱱᱟᱭᱤᱴ ᱛᱮ, ᱟᱵᱚ ᱢᱤᱱᱤᱥᱴᱟᱨ ᱱᱚᱰᱮ C2 ᱛᱮᱵᱚ ᱥᱮᱵᱷ ᱫᱟᱲᱮᱭᱟᱭᱟ, ᱠᱤᱱᱛᱩ ᱵᱟᱝᱟ, ᱠᱷᱮᱲᱚ ᱫᱚ ᱚᱱᱠᱟ ᱫᱚ ᱵᱟᱭ ᱴᱷᱤᱠᱚᱜᱼᱟ᱾ ᱠᱷᱮᱲᱚ ᱫᱚ ᱦᱩᱭᱩᱜ ᱠᱟᱱᱟ D4, ᱢᱟᱱᱮ ᱚᱯᱳᱱᱮᱱᱴ ᱵᱚ ᱟᱴᱟᱠ ᱨᱮᱵᱚ ᱫᱚᱦᱚᱭᱮᱭᱟ᱾ ᱟᱡ ᱪᱮᱫ ᱮ ᱪᱤᱠᱟᱹᱭᱟ? ᱛᱟᱨᱯᱚᱨᱮ ᱟᱵᱚᱣᱟᱜ ᱜᱮᱢ ᱨᱮᱭᱟᱜ ᱥᱴᱨᱟᱴᱮᱡᱤ ᱵᱟ ᱨᱚᱬᱚ ᱠᱚৌᱥᱚᱞ ᱡᱟᱦᱟᱸ ᱠᱚ ᱢᱮᱛᱟᱜ ᱠᱟᱱᱟ, ᱚᱱᱟ ᱵᱚ ᱤᱫᱤᱭᱟ᱾ ᱟᱡ ᱮ ᱠᱮᱯᱪᱟᱨ ᱠᱮᱫᱮᱭᱟ E into D4, ᱟᱵᱚ ᱱᱚᱛᱮ ᱠᱷᱚᱱ ᱵᱚ ᱠᱮᱯᱪᱟᱨᱮᱭᱟ C into D4᱾ ᱟᱪᱪᱷᱟ, ᱡᱩᱫᱤ ᱱᱚᱝᱠᱟ ᱦᱩᱭᱱᱟ, ᱱᱤᱛᱚᱜ ᱵᱤᱥᱚᱯ ᱟᱴᱟᱠ ᱨᱮ ᱢᱮᱱᱟᱭᱟ, ᱯᱚᱱ ᱛᱮ ᱠᱮᱯᱪᱟᱨ ᱨᱮᱭᱟᱜ ᱥᱚᱢᱵᱷᱟᱵᱚᱱᱟ ᱢᱮᱱᱟᱭᱟ, ᱠᱤᱱᱛᱩ ᱡᱩᱫᱤ ᱟᱡ ᱵᱟᱨᱭᱟ ᱥᱟᱯᱳᱨᱴ ᱠᱟᱛᱮ ᱨᱮᱦᱚᱸ ᱱᱩᱭ ᱯᱚᱱᱮ ᱠᱮᱯᱪᱟᱨᱮ ᱠᱟᱱᱟ, ᱟᱵᱚᱨᱮᱱ ᱦᱚᱸ ᱵᱟᱨᱭᱟ ᱢᱮᱱᱟᱜ ᱠᱚᱣᱟ, ᱢᱤᱱᱤᱥᱴᱟᱨ ᱟᱨ ᱱᱟᱭᱤᱴ᱾ ᱪᱮᱫ ᱮ ᱪᱤᱠᱟᱹᱭᱟ ᱱᱚᱣᱟ ᱠᱮᱥ ᱨᱮ? ᱟᱡ ᱮ ᱠᱤᱝ ᱮ ᱪᱤᱠᱟᱹᱭᱟ, B, capital B small b ᱯᱚᱥ, ᱢᱟᱱᱮ ᱪᱮᱠ ᱟᱫᱮᱭᱟ᱾ ᱛᱟᱦᱚᱞᱮ ᱱᱚᱰᱮ ᱟᱵᱚ ᱪᱮᱫ ᱵᱚ ᱪᱤᱠᱟᱹᱭᱟ? ᱱᱟᱭᱤᱴ C3 ᱫᱚᱵᱚ ᱟᱠᱚᱴ ᱠᱮᱫᱮᱭᱟ᱾ ᱟᱡ ᱦᱟᱱᱛᱮ ᱠᱷᱚᱱ ᱱᱟᱭᱤᱴ ᱛᱮ ᱱᱟᱭᱤᱴ ᱤᱱᱴᱩ E4 capture ᱠᱮᱫᱟᱭ, ᱟᱵᱚ ᱱᱤᱭᱟᱹ ᱛᱟᱠ ᱨᱮᱵᱚ ᱠᱮᱥᱮᱞ ᱠᱮᱜᱼᱟ ᱵᱚ, ᱥᱚᱨᱴ ᱠᱮᱥᱮᱞ᱾ ᱛᱟᱨᱯᱚᱨᱮ ᱟᱨᱮ ᱠᱮᱯᱪᱟᱨ ᱠᱮᱫᱮᱭᱟ, knight into C3, B into C3᱾ ᱛᱟᱨᱯᱚᱨᱮ ᱟᱡ ᱱᱚᱰᱮ ᱠᱮᱯᱪᱟᱨᱮ ᱵᱤᱥᱚᱯ ᱤᱱᱴᱩ C3᱾ ᱛᱟᱦᱚᱞᱮ ᱱᱚᱰᱮ ᱟᱵᱚ ᱪᱮᱫ ᱵᱚᱱ ᱪᱤᱠᱟᱹᱭᱟ? ᱱᱚᱜᱼᱚ ᱱᱚᱰᱮ ᱜᱮ ᱱᱟᱦᱟᱜ ᱪᱟᱹᱞᱩ ᱨᱮᱭᱟᱜ ᱥᱤᱥᱴᱮᱢ ᱫᱚ ᱞᱟᱹᱭᱮᱜᱼᱟ᱾ ᱱᱚᱰᱮ ᱠᱷᱚᱱ ᱜᱮ ᱟᱵᱚ ᱚᱯᱳᱡᱤᱴ ᱥᱟᱭᱤᱰ ᱨᱮ ᱚᱠᱚᱭ ᱛᱟᱦᱮᱱ ᱠᱟᱱᱟᱭ, ᱩᱱᱤ ᱵᱚ ᱫᱩᱨᱵᱚᱞ ᱫᱟᱲᱮᱭᱟᱭᱟ᱾ ᱟᱨ ᱱᱚᱰᱮ ᱵᱚ ᱟᱴᱟᱠᱮᱭᱟ᱾ ᱱᱚᱰᱮ ᱠᱷᱚᱱ ᱜᱮ ᱟᱵᱚ ᱠᱤᱪᱷᱤ ᱯᱟᱣᱟᱨ ᱵᱚ ᱥᱟᱠᱨᱤᱯᱷᱟᱭᱤᱥ ᱠᱚᱣᱟ᱾ ᱥᱟᱠᱨᱤᱯᱷᱟᱭᱤᱥ ᱞᱮᱠᱷᱟᱱ ᱪᱤᱠᱟᱹᱜᱼᱟ? ᱟᱵᱚᱣᱟᱜ ᱜᱮᱢ ᱥᱴᱨᱚᱝ ᱦᱩᱭ ᱫᱟᱲᱮᱭᱟᱜᱼᱟ᱾ ᱥᱟᱠᱨᱤᱯᱷᱟᱭᱤᱥ ᱮᱢ ᱠᱟᱛᱮ ᱡᱟ ᱜᱮᱢ ᱵᱚ ᱫᱩᱨᱵᱚᱞ ᱫᱟᱲᱮᱭᱟᱜᱼᱟ᱾ ᱟᱵᱚ ᱪᱟᱹᱞᱩᱭᱟ ᱠᱩᱭᱤᱱ B3᱾ ᱟᱡ ᱱᱚᱰᱮ ᱪᱮᱫ ᱪᱤᱠᱟᱹᱭᱟ? ᱞᱳᱵᱷᱚ ᱞᱟᱜᱟᱣᱮᱭᱟ᱾ ᱢᱟᱱᱮ ᱱᱚᱰᱮ ᱢᱤᱫᱴᱟᱝ ᱧᱟᱢᱮ ᱠᱟᱱᱟ ᱨᱩᱠ, ᱱᱚᱝᱠᱟ ᱦᱚᱸ ᱪᱟᱹᱞᱩ ᱫᱟᱲᱮᱭᱟᱭᱟ᱾ ᱱᱟᱭᱤᱴ H5 ᱦᱚᱸ, A5 ᱦᱚᱸ ᱪᱟᱹᱞᱩ ᱫᱟᱲᱮᱭᱟᱭᱟ᱾ ᱠᱤᱱᱛᱩ ᱡᱩᱫᱤ ᱵᱤᱜᱤᱱᱟᱨᱥ ᱞᱮᱵᱮᱞ ᱠᱷᱮᱞᱟᱲᱤ ᱦᱩᱭ ᱠᱚᱜᱼᱟᱭ, ᱢᱟᱱᱮ ᱠᱷᱮᱞ ᱵᱤᱥᱚᱭ ᱨᱮ ᱫᱷᱟᱨᱚᱱᱟ ᱵᱟᱹᱱᱩᱜ ᱛᱟᱭᱟ, ᱩᱱᱤ ᱫᱚ ᱪᱮᱫ ᱮ ᱪᱤᱠᱟᱹᱭᱟ? ᱰᱟᱭᱨᱮᱠᱴ ᱵᱤᱥᱚᱯ ᱛᱮ ᱨᱩᱠ ᱮ ᱠᱮᱯᱪᱟᱨᱮᱭᱟ᱾ ᱚᱱᱟᱜᱮ ᱠᱟᱹᱴᱤᱡ ᱠᱟᱹᱴᱤᱡ ᱡᱤᱱᱤᱥ ᱜᱮ ᱡᱩᱫᱤ ᱟᱭᱰᱤᱭᱟ ᱵᱟᱵᱚ ᱫᱚᱦᱚᱭᱟ, ᱛᱟᱦᱚᱞᱮ ᱵᱟᱵᱚ ᱠᱷᱮᱞ ᱫᱟᱲᱮᱭᱟᱜᱼᱟ᱾ ᱛᱟᱦᱚᱞᱮ ᱱᱚᱰᱮ ᱡᱚᱢᱮᱭᱟ ᱵᱤᱥᱚᱯ ᱤᱱᱴᱩ A1, ᱵᱟ ᱨᱩᱠ ᱮ ᱡᱚᱢ ᱠᱮᱫᱟ᱾ ᱟᱵᱚ ᱪᱮᱫ ᱵᱚ ᱪᱤᱠᱟᱹᱭᱟ? ᱵᱤᱥᱚᱯ ᱤᱱᱴᱩ F7 plus, ᱢᱟᱱᱮ ᱠᱮᱯᱪᱟᱨ ᱛᱚᱨᱟ ᱠᱮᱫᱮᱭᱟ ᱵᱚ, ᱨᱟᱡᱟ ᱵᱚ ᱪᱮᱠ ᱛᱚᱨᱟ ᱟᱫᱮᱭᱟ᱾ ᱪᱮᱫ ᱮ ᱪᱤᱠᱟᱹᱭᱟ ᱨᱟᱡᱟ? ᱢᱤᱫᱴᱟᱝ ᱥᱴᱮᱯ ᱮ ᱪᱟᱞᱟᱜᱼᱟ, ᱢᱟᱱᱮ F8 ᱮ ᱪᱟᱞᱟᱣᱮᱱᱟ, ᱠᱤᱝ F8᱾ ᱛᱟᱦᱚᱞᱮ ᱱᱚᱰᱮ ᱟᱵᱚᱣᱟᱜ ᱵᱟᱨᱭᱟ ᱚᱯᱥᱚᱱ ᱢᱮᱱᱟᱜᱼᱟ, ᱵᱤᱥᱚᱯ ᱛᱮᱵᱚ ᱪᱮᱠ ᱫᱟᱲᱮᱭᱟᱭᱟ, ᱠᱤᱝᱵᱟ ᱵᱤᱥᱚᱯ ᱛᱮ ᱨᱟᱡᱟ ᱵᱚ, ᱠᱩᱭᱤᱱ ᱵᱚ ᱟᱴᱟᱠᱮᱭᱟ᱾ ᱛᱟᱦᱚᱞᱮ ᱚᱠᱟ ᱥᱩᱵᱤᱫᱷᱟᱜᱼᱟ? ᱵᱮᱴᱟᱨᱚᱜᱼᱟ ᱪᱮᱫ? ᱟᱵᱚ ᱵᱤᱥᱚᱯ ᱛᱮᱜᱮ ᱠᱩᱭᱤᱱ ᱵᱚ ᱟᱴᱟᱠ ᱞᱮᱠᱷᱟᱱ ᱴᱷᱤᱠᱚᱜᱼᱟ, ᱮᱱᱠᱷᱟᱱ ᱫᱚ ᱠᱩᱭᱤᱱ ᱵᱚ ᱴᱨᱟᱯ ᱨᱮᱱᱟᱜ ᱥᱚᱢᱵᱷᱟᱵᱚᱱᱟ ᱢᱮᱱᱟᱜᱼᱟ᱾ ᱛᱟᱦᱚᱞᱮ ᱱᱚᱰᱮ ᱪᱮᱫ ᱵᱚ ᱞᱟᱲᱟᱭᱟ? ᱵᱤᱥᱚᱯ G5 ᱞᱟᱲᱟᱣ ᱠᱮᱫᱟ᱾ G5 ᱞᱟᱲᱟᱣ ᱠᱷᱟᱱ ᱪᱮᱫ ᱮ ᱪᱤᱠᱟᱹᱭᱟ? ᱟᱭᱫᱚᱨ ᱟᱡᱤᱡ ᱱᱟᱭᱤᱴ ᱛᱮ ᱟᱵᱚ ᱢᱤᱫᱴᱟᱝ D4 ᱯᱚᱱ ᱮ ᱡᱚᱢ ᱫᱟᱲᱮᱭᱟᱭᱟ, ᱠᱤᱝᱵᱟ ᱱᱟᱭᱤᱴ ᱛᱮ ᱯᱨᱚᱴᱮᱠᱴ ᱮ ᱮᱢ ᱫᱟᱲᱮᱭᱟᱭᱟ ᱢᱤᱱᱤᱥᱴᱚᱨ᱾ ᱧᱮᱞᱟᱵᱚ, ᱵᱟᱨᱭᱟ ᱵᱷᱮᱨᱤᱭᱮᱥᱚᱱ ᱵᱚ ᱧᱮᱞᱟ᱾ ᱱᱚᱣᱟ ᱡᱮ ᱳᱯᱮᱱᱤᱝ ᱵᱚ ᱠᱷᱮᱞᱳᱭᱮᱜᱼᱟ, ᱱᱚᱣᱟ ᱫᱚ ᱤᱴᱟᱞᱤᱭᱟᱱ ᱳᱯᱮᱱᱤᱝ ᱨᱮᱭᱟᱜ ᱢᱮᱱ ᱞᱟᱭᱤᱱ ᱵᱚ ᱠᱷᱮᱞᱳ ᱠᱟᱱᱟ ᱱᱟᱜ᱾ ᱟᱹᱰᱤᱜᱟᱱ ᱵᱷᱮᱨᱤᱭᱮᱥᱚᱱ ᱢᱮᱱᱟᱜᱼᱟ, ᱛᱚᱵᱮ ᱱᱚᱣᱟ ᱫᱚ ᱢᱮᱱ ᱞᱟᱭᱤᱱ ᱵᱚ ᱠᱷᱮᱞᱳ ᱠᱟᱱᱟ᱾ ᱱᱚᱣᱟ ᱢᱮᱱ ᱞᱟᱭᱤᱱ ᱩᱯᱚᱨ ᱨᱮᱵᱚ ᱧᱮᱞᱟ, ᱛᱟ ᱯᱚᱨᱚᱵᱚᱨᱛᱤ ᱡᱮ ᱢᱮᱪ ᱠᱚᱵᱚ ᱧᱮᱞᱟ, ᱚᱱᱟᱨᱮ ᱟᱨᱚ ᱮᱴᱟᱜ ᱵᱷᱮᱨᱤᱭᱮᱥᱚᱱ ᱵᱚ ᱧᱮᱞᱟ᱾ ᱛᱚ ᱱᱚᱰᱮ ᱪᱮᱫ ᱵᱚ ᱪᱤᱠᱟᱹᱭᱟ ᱟᱵᱚ? ᱥᱤᱢᱯᱤᱞᱤ ᱨᱩᱠ ᱵᱚ ᱫᱚᱦᱚ ᱜᱚᱫ ᱠᱟᱭᱟ E1 ᱨᱮ᱾ E1 ᱵᱚ ᱫᱚᱦᱚ ᱞᱮᱠᱷᱟᱱ ᱫᱚ ᱯᱤᱱ ᱨᱮ ᱛᱟᱦᱮᱱᱟᱭ ᱢᱤᱫ ᱠᱩᱭᱤᱱ, ᱱᱚᱣᱟ ᱵᱷᱮᱨᱤᱭᱮᱥᱚᱱ ᱟᱡ ᱡᱟᱹᱥᱛᱤ ᱪᱟᱦᱟᱣᱟ ᱱᱚᱣᱟ᱾ ᱱᱚᱣᱟ ᱠᱷᱟᱱ ᱫᱚ ᱢᱮᱱᱟ ᱤᱧᱤᱡ ᱢᱤᱱᱤᱥᱴᱟᱨᱮ ᱪᱟᱞᱟᱜᱼᱟ, ᱟᱡ ᱢᱤᱱᱤᱥᱴᱟᱨᱮ ᱪᱟᱞᱟᱜᱼᱟ, ᱠᱤᱱᱛᱩ ᱵᱟᱝᱟ, ᱟᱡ ᱡᱩᱫᱤ ᱱᱚᱰᱮ ᱪᱟᱹᱞᱩᱭ ᱠᱟᱱᱟᱭ, ᱚᱱᱟ ᱵᱚ ᱪᱮᱠ ᱫᱟᱲᱮᱭᱟᱭᱟ A3 ᱛᱮ, ᱠᱩᱭᱤᱱ A3 ᱛᱮ᱾ ᱠᱩᱭᱤᱱ A3 ᱛᱮᱵᱚ ᱪᱮᱠ ᱠᱷᱟᱱ ᱪᱮᱫ ᱪᱤᱠᱟᱹᱭᱟ? ᱟᱡ ᱵᱤᱥᱚᱯ ᱮ ᱠᱮᱯᱪᱟᱨᱮᱭᱟ, ᱟᱡ ᱢᱤᱱᱤᱥᱴᱟᱨᱮ ᱪᱟᱞᱟᱜ ᱛᱟᱭᱟ᱾ ᱮᱭ ᱦᱚᱞᱟ ᱠᱟᱛᱷᱟ᱾ ᱡᱮᱠᱳᱱᱳ ᱯᱨᱚᱠᱟᱨ ᱟᱡ ᱚᱱᱟ ᱠᱷᱮᱞ ᱵᱟᱭ ᱟᱠᱚᱴ ᱫᱟᱲᱮᱭᱟᱜ ᱠᱟᱱᱟ᱾ ᱧᱮᱞᱟᱵᱚ ᱛᱚ ᱪᱮᱫ ᱮ ᱪᱤᱠᱟᱹᱭᱟ᱾ ᱱᱤᱛᱚᱜ ᱡᱟᱛᱮ ᱵᱤᱥᱚᱯ ᱦᱚᱸᱭ ᱪᱟᱞᱟᱜ ᱛᱟᱭᱟ, ᱢᱤᱱᱤᱥᱴᱟᱨᱮ ᱪᱟᱞᱟᱜ ᱛᱟᱭᱟ, ᱜᱚᱴᱟ ᱵᱟᱲᱟᱭ ᱠᱮᱯᱪᱟᱨᱚᱜ ᱠᱟᱱᱟ᱾ ᱠᱮᱵᱚᱞ ᱟᱵᱚ ᱵᱤᱥᱚᱯ ᱢᱤᱫᱴᱟᱝ ᱠᱤᱝ ᱛᱮ ᱡᱚᱢᱮᱭᱟᱭ, ᱠᱤᱝ ᱤᱱᱴᱩ F7 ᱮ ᱠᱮᱯᱪᱟᱨ ᱠᱮᱫᱮᱭᱟ, ᱟᱵᱚ ᱵᱤᱥᱚᱯ ᱤᱱᱴᱩ D8, ᱢᱟᱱᱮ ᱠᱩᱭᱤᱱ 8 ᱠᱚᱞᱚᱢ ᱨᱮ ᱢᱮᱱᱟᱭᱟ, 8th rank ᱨᱮ ᱢᱮᱱᱟᱭᱟ᱾ ᱮᱭ ᱡᱮ D ᱠᱚᱞᱚᱢ ᱨᱮ ᱢᱮᱱᱟᱭᱟ, 8th rank ᱨᱮ ᱢᱮᱱᱟᱭᱟ᱾ ᱟᱪᱪᱷᱟ, ᱠᱳᱱᱳᱥᱤ ᱯᱨᱚᱠᱟᱨ ᱟᱡ ᱵᱚ ᱞᱚᱥ ᱨᱮᱜᱮ ᱵᱚ ᱫᱚᱦᱚᱭᱮ ᱠᱟᱱᱟ᱾ ᱟᱡᱟᱜ ᱫᱚ ᱱᱤᱛᱚᱜ ᱫᱚ ᱟᱵᱚᱨᱮᱱ ᱯᱟᱣᱟᱨ ᱠᱤᱪᱷᱩ ᱠᱚ ᱪᱟᱞᱟᱣ ᱫᱟᱲᱮᱭᱟᱜᱼᱟ, ᱢᱟᱭᱱᱟᱥ ᱯᱤᱥ ᱠᱚ ᱪᱟᱞᱟᱣ ᱫᱟᱲᱮ ᱠᱚᱜᱼᱟ, ᱢᱮᱱᱠᱷᱟᱱ ᱫᱚ ᱠᱩᱭᱤᱱ ᱛᱩᱞᱩᱡ ᱛᱮ ᱟᱵᱚᱣᱟᱜ ᱠᱷᱮᱞ ᱫᱚ ᱥᱴᱨᱚᱝ ᱜᱮ ᱢᱮᱱᱟᱜᱼᱟ᱾ ᱪᱮᱠ ᱮ ᱵᱟᱧᱪᱟᱣ ᱞᱟᱹᱜᱤᱫ ᱛᱮ d6 ᱞᱟᱲᱟᱭᱟ, ᱯᱩᱱᱤ ᱨᱩᱠ ᱛᱮᱵᱚ ᱪᱮᱠ ᱫᱟᱲᱮᱭᱟᱭᱟ᱾ ᱮᱢᱤᱛᱤ ᱠᱤ ᱠᱷᱮᱲᱚ ᱟᱡ ᱟᱠᱚᱴ ᱨᱮᱱᱟᱜ ᱢᱩᱥᱠᱤᱞ ᱜᱚᱫᱚᱜᱼᱟᱭ᱾ ᱛᱚᱵᱮ ᱱᱚᱣᱟ ᱵᱷᱮᱨᱤᱭᱮᱥᱚᱱ ᱫᱚᱵᱚ ᱧᱮᱞ ᱠᱮᱜᱼᱟ᱾ ᱱᱚᱣᱟ ᱵᱷᱮᱨᱤᱭᱮᱥᱚᱱ ᱫᱚ ᱟᱹᱰᱤ ᱯᱚᱯᱩᱞᱟᱨ ᱵᱷᱮᱨᱤᱭᱮᱥᱚᱱ ᱠᱟᱱᱟ᱾ ᱛᱚᱵᱮ ᱟᱨ ᱫᱚᱥᱨᱟ ᱠᱟᱹᱴᱤᱡ ᱵᱚ ᱨᱤᱵᱷᱟᱭᱤᱡᱽ ᱧᱚᱜ ᱞᱮᱜᱮ, ᱩᱭᱦᱟᱹᱨ ᱧᱚᱜᱟ ᱵᱚ ᱱᱚᱣᱟ ᱳᱯᱮᱱᱤᱝ ᱠᱟᱹᱴᱤᱡ ᱩᱭᱦᱟᱹᱨ ᱧᱚᱜᱚᱜᱼᱟ᱾ e4, e5, knight f3, knight c6, bishop c4, bishop c5. This is the setup of Italian game. ᱛᱟᱨᱯᱚᱨᱮ ᱟᱡ ᱱᱚᱰᱮ ᱪᱮᱫ ᱮ ᱪᱤᱠᱟᱹᱭᱟ? ᱟᱵᱚ ᱞᱟᱲᱟᱭᱟ c3, knight f6᱾ ᱛᱟᱨᱯᱚᱨᱮ ᱟᱵᱚ ᱪᱮᱫ ᱵᱚ ᱪᱤᱠᱟᱹᱭᱟ? d4 ᱵᱚ ᱞᱟᱲᱟᱭᱟ᱾ ᱢᱮᱫ ᱡᱟᱹᱯᱤᱫ ᱟᱫᱚ ᱡᱩᱫᱤ ᱱᱚᱝᱠᱟ ᱡᱮ ᱪᱟᱹᱞᱩᱭᱟ, ᱢᱮᱱᱠᱷᱟᱱ ᱛᱟᱦᱞᱮ e into d4, c into d4, bishop b4, b4 plus ᱢᱟᱱᱮ ᱪᱮᱠ᱾ ᱡᱩᱫᱤ ᱪᱮᱠ ᱟᱫᱮ ᱠᱷᱟᱱ ᱟᱵᱚ ᱱᱟᱭᱤᱴ ᱫᱚ ᱟᱠᱚᱴᱮᱭᱟ᱾ ᱟᱡ ᱦᱟᱱᱛᱮ ᱠᱷᱚᱱ ᱱᱟᱭᱤᱴ ᱨᱮ ᱟᱵᱚ ᱱᱤᱭᱟᱹ ᱛᱟᱠ ᱨᱮ ᱠᱮᱥᱮᱞ, ᱟᱡ ᱦᱟᱱᱛᱮ ᱠᱷᱚᱱ ᱱᱟᱭᱤᱴ ᱮ ᱠᱮᱯᱪᱟᱨᱟ ᱯᱚᱱ, ᱤᱱᱟᱹ ᱚᱠᱛᱚ ᱨᱮ ᱟᱵᱚ ᱪᱮᱫ ᱵᱚ ᱪᱤᱠᱟᱹᱭᱟ? ᱤᱢᱤᱰᱤᱭᱮᱴᱞᱤ ᱟᱵᱚ ᱵᱚ ᱠᱮᱥᱮᱞ ᱜᱚᱫ ᱠᱟᱜᱼᱟ᱾ ᱠᱮᱥᱮᱞ ᱠᱮᱫ ᱠᱷᱟᱱ ᱵᱚ ᱵᱷᱟᱹᱵᱤ ᱠᱮᱜᱼᱟ ᱟᱵᱚ ᱠᱷᱮᱲᱚ ᱵᱚ ᱫᱟᱲᱮᱭᱟᱱᱟ᱾ ᱟᱵᱚ ᱚᱫᱷᱤᱠᱟ ᱯᱟᱣᱟᱨ ᱯᱚᱱ ᱠᱚ ᱥᱮᱠᱨᱤᱯᱷᱟᱭᱤᱥ ᱫᱟᱲᱮᱭᱟᱠᱚᱣᱟ, ᱠᱤᱱᱛᱩ ᱟᱵᱚ ᱫᱟᱲᱮᱭᱟᱜᱼᱟ᱾ ᱱᱚᱰᱮ ᱢᱤᱫᱴᱟᱝ ᱧᱮᱞᱚᱜᱚᱜ ᱠᱟᱱᱟ, ᱯᱤᱱ ᱟᱠᱟᱱᱟᱭ ᱚᱠᱚᱭ? ᱟᱵᱚᱭᱤᱡ ᱠᱤᱝ᱾ ᱤᱞᱤᱜᱟᱞ ᱵᱷᱟᱵᱽᱨᱮ ᱟᱵᱚ ᱦᱟᱹᱱᱤ ᱵᱟᱵᱚ ᱡᱚᱢ ᱫᱟᱲᱮᱭᱟᱭᱟ ᱚᱠᱚᱭ? ᱱᱟᱭᱤᱴ᱾ ᱪᱮᱫᱟᱜ? ᱚᱱᱟ ᱫᱚ ᱦᱩᱭᱩᱜ ᱠᱟᱱᱟ ᱯᱚᱨᱢᱟᱱᱮᱱᱴ ᱯᱤᱱ᱾ ᱯᱚᱨᱢᱟᱱᱮᱱᱴ ᱯᱤᱱ ᱫᱚ ᱵᱟᱵᱚ ᱚᱪᱚᱜ ᱫᱟᱲᱮᱭᱟᱜᱼᱟ᱾ ᱡᱩᱫᱤ ᱵᱚ ᱚᱪᱚᱜ ᱠᱮᱭᱟ, ᱚᱱᱟ ᱱᱤᱭᱚᱢ ᱵᱤᱨᱳᱫᱷ ᱛᱮᱵᱚ ᱪᱟᱞᱟᱜ ᱠᱟᱱᱟ, ᱠᱷᱮᱲᱚ ᱨᱮᱭᱟᱜ ᱱᱤᱭᱚᱢ ᱵᱤᱨᱳᱫᱷ ᱛᱮᱵᱚ ᱪᱟᱞᱟᱜ ᱠᱟᱱᱟ᱾ ᱪᱮᱫᱟᱜ? ᱦᱟᱱᱛᱮ ᱵᱤᱥᱚᱯ ᱛᱮ ᱯᱤᱱ ᱟᱠᱟᱱᱟᱭ᱾ ᱛᱚᱵᱮ ᱫᱚ ᱪᱮᱫ ᱵᱚ ᱪᱤᱠᱟᱹᱭᱟ? ᱡᱮᱦᱮᱛᱩ ᱚᱱᱟ ᱯᱤᱱ ᱢᱟ ᱵᱟᱵᱚ ᱟᱠᱚᱴ ᱫᱟᱲᱮᱭᱟᱜ ᱠᱟᱱᱟ, ᱟᱵᱚ ᱱᱤᱭᱟᱹ ᱚᱠᱛᱚ ᱨᱮᱵᱚ ᱠᱮᱥᱮᱞ ᱜᱚᱫ ᱠᱟᱜᱼᱟ᱾ Short castle. Short castle ᱞᱮᱠᱷᱟᱱ ᱫᱚ ᱟᱵᱚᱣᱟᱜ ᱠᱷᱮᱲᱚ ᱯᱩᱨᱟᱹ ᱵᱷᱟᱹᱜᱤ ᱩᱛᱟᱹᱨᱚᱜᱼᱟ᱾ ᱡᱚᱢᱮ ᱱᱟᱭᱤᱴ ᱤᱱᱴᱩ C3᱾ ᱵᱟᱨᱮᱢᱵᱟᱨᱤᱧ ᱞᱟᱹᱭ ᱟᱯᱮ ᱠᱟᱱ ᱛᱟᱵᱚᱱᱟ, ᱤᱞᱤᱜᱟᱞ ᱯᱤᱱ ᱠᱚ ᱵᱟᱵᱚ ᱚᱪᱚᱜ ᱫᱟᱲᱮᱭᱟᱜᱼᱟ᱾ ᱤᱞᱤᱜᱟᱞ ᱯᱤᱱ ᱚᱪᱚᱜ ᱞᱮᱠᱷᱟᱱ ᱫᱚ ᱚᱱᱟ ᱢᱤᱫᱴᱟᱝ ᱨᱚᱝ ᱢᱩᱵᱷ ᱦᱩᱭᱩᱜᱼᱟ ᱠᱤᱱᱛᱩ ᱠᱷᱮᱞ ᱨᱮ᱾ ᱤᱞᱤᱜᱟᱞ ᱢᱩᱵᱷ ᱫᱚ ᱵᱟᱵᱚ ᱪᱟᱹᱞᱩᱭᱟ᱾ ᱛᱮᱱᱩ ᱠᱚᱨᱤ ᱟᱨᱟᱢ ᱥᱮ ᱱᱚᱣᱟ ᱡᱟᱭᱜᱟ ᱨᱮ ᱟᱵᱚ ᱠᱮᱥᱮᱞ ᱠᱮᱜᱼᱟ᱾ ᱟᱡ ᱪᱮᱫ ᱮ ᱪᱤᱠᱟᱹᱭᱟ? ᱱᱟᱭᱤᱴ ᱤᱱᱴᱩ C3 capture ᱠᱮᱫᱮᱭᱟ, ᱟᱵᱚ B into C3 ᱵᱚ ᱠᱮᱯᱪᱟᱨᱮᱜᱼᱟ᱾ ᱯᱷᱮᱨ ᱟᱡ ᱵᱤᱥᱚᱯ ᱤᱱᱴᱩ C3 ᱠᱮᱯᱪᱟᱨᱮᱜᱼᱟ, ᱟᱵᱚ ᱤᱢᱤᱰᱤᱭᱮᱴᱞᱤ ᱠᱩᱭᱤᱱ ᱵᱚ ᱞᱟᱲᱟᱭᱟ B3᱾ ᱟᱡ ᱠᱩᱭᱤᱱ ᱨᱩᱠ ᱮ ᱠᱮᱯᱪᱟᱨ ᱠᱮᱫᱮᱭᱟ, ᱟᱵᱚ ᱦᱟᱸᱰᱮ ᱵᱚ ᱪᱮᱠ ᱟᱫᱮᱭᱟ᱾ ᱱᱚᱣᱟ ᱱᱚᱣᱟ ᱢᱤᱫᱴᱮᱱ ᱪᱟᱹᱞᱩ ᱦᱩᱭ ᱫᱟᱲᱮᱭᱟᱜᱼᱟ᱾ ᱡᱩᱫᱤ ᱟᱵᱚ ᱵᱤᱥᱚᱯ ᱚᱱᱟ ᱠᱚᱬ ᱛᱮᱵᱚ ᱟᱹᱜᱩ ᱠᱮᱫᱮᱭᱟ, ᱟᱡ ᱮ ᱱᱚᱝᱠᱟᱭ ᱟᱠᱚᱴ ᱫᱟᱲᱮᱭᱟᱜᱼᱟ᱾ ᱠᱤᱱᱛᱩ ᱵᱟᱝ, ᱟᱵᱚ ᱛᱮᱦᱮᱧᱟᱜ ᱠᱷᱮᱞ ᱨᱮᱭᱟᱜ ᱡᱮ ᱳᱯᱮᱱᱤᱝ ᱦᱤᱥᱟᱹᱵ ᱛᱮᱫᱚ ᱚᱱᱠᱟ ᱫᱚ ᱵᱟᱵᱚ ᱪᱟᱹᱞᱩᱭᱟ᱾ ᱟᱵᱚ ᱰᱟᱭᱨᱮᱠᱴ ᱪᱮᱫ ᱵᱚ ᱪᱤᱠᱟᱹᱭᱟ? ᱡᱚᱢ ᱦᱚᱪᱚᱣᱟᱭᱟ ᱟᱵᱚ ᱨᱩᱠ, ᱟᱵᱚ ᱦᱟᱱᱛᱮ ᱵᱤᱥᱚᱯ ᱛᱮᱵᱚ ᱡᱚᱢᱮ ᱛᱮ F7, ᱨᱟᱡᱟ ᱵᱚ ᱪᱮᱠ ᱟᱫᱮᱭᱟ᱾ ᱟᱡ ᱨᱟᱡᱟ ᱢᱤᱫᱴᱟᱝ ᱥᱴᱮᱯ ᱮ ᱪᱟᱹᱞᱩᱭᱟ, ᱛᱟᱨᱯᱚᱨᱮ ᱵᱤᱥᱚᱯ ᱛᱮ ᱠᱤᱝ ᱟᱡ ᱠᱩᱭᱤᱱ ᱵᱚ ᱟᱴᱟᱠᱮᱭᱟ᱾ ᱠᱩᱭᱤᱱ ᱵᱚ ᱟᱴᱟᱠ ᱠᱷᱟᱱ ᱟᱡ ᱪᱮᱫ ᱪᱤᱠᱟᱹᱭᱟ? ᱱᱟᱭᱤᱴ ᱛᱮ ᱣᱟᱞᱮᱭᱟᱭ᱾ ᱱᱟᱭᱤᱴ ᱛᱮ ᱣᱟᱞ ᱠᱟᱛᱮ ᱟᱵᱚ ᱨᱩᱠ ᱚᱱᱟ ᱥᱤᱫᱷᱟᱹ ᱨᱮᱵᱚ ᱫᱚᱦᱚᱭᱟ, ᱯᱤᱱ ᱟᱞᱚᱭ ᱚᱪᱚᱜ ᱫᱟᱲᱮᱭᱟᱜ ᱢᱟ᱾ ᱡᱩᱫᱤ ᱚᱪᱚᱜᱮᱫ ᱨᱮᱦᱚᱸ ᱡᱟᱦᱟᱸ ᱞᱮᱠᱟᱨᱮ ᱢᱤᱫᱴᱟᱝ ᱠᱩᱭᱤᱱ ᱟᱨ ᱱᱟᱭᱤᱴ ᱵᱚ ᱤᱫᱤ ᱠᱤᱱᱟ ᱡᱟᱦᱟᱸ ᱞᱮᱠᱟᱨᱮ᱾ ᱟᱨ ᱡᱩᱫᱤ ᱨᱩᱠ ᱟᱨ ᱵᱤᱥᱚᱯ ᱛᱮ ᱥᱟᱯᱳᱨᱴ ᱠᱟᱛᱮ ᱠᱩᱭᱤᱱ ᱵᱚ ᱥᱟᱵᱮᱭᱟ, ᱟᱡ ᱱᱚᱝᱠᱟ ᱦᱚᱸ ᱴᱨᱟᱭ ᱜᱚᱫ ᱜᱮᱭᱟ᱾ ᱴᱨᱟᱭ ᱨᱮᱦᱚᱸ ᱵᱟᱭ ᱜᱟᱱᱚᱜ ᱠᱟᱱᱟ, ᱟᱵᱚ ᱵᱤᱥᱚᱯ ᱛᱮ ᱩᱱᱤ ᱵᱚ ᱡᱚᱢ ᱨᱩᱣᱟᱹᱲᱮᱭᱟ᱾ ᱛᱚᱵᱮ ᱟᱡ ᱪᱮᱫ ᱮ ᱪᱤᱠᱟᱹᱭᱟ? ᱱᱤᱭᱟᱹ ᱚᱠᱛᱚ ᱨᱮ ᱪᱮᱫ ᱦᱚᱸ ᱚᱱᱠᱟ ᱪᱟᱹᱞᱩ ᱨᱮᱱᱟᱜ ᱵᱟᱹᱱᱩᱜ ᱛᱟᱭᱟ᱾ ᱟᱵᱚ ᱛᱚᱵᱮ ᱱᱚᱣᱟ ᱠᱷᱮᱞ ᱨᱮ ᱟᱵᱚ ᱪᱮᱫ ᱵᱚ ᱧᱮᱞ ᱠᱮᱜᱼᱟ? ᱱᱚᱣᱟ ᱠᱷᱮᱞ ᱨᱮᱵᱚ ᱧᱮᱞ ᱠᱮᱜᱼᱟ, ᱟᱵᱚᱣᱟᱜ ᱳᱯᱮᱱᱤᱝ ᱨᱮ ᱡᱩᱫᱤ ᱚᱯᱳᱡᱤᱴ ᱨᱚᱝ ᱮ ᱢᱩᱵᱷᱟ, ᱛᱟᱦᱚᱞᱮ ᱟᱡᱟᱜ ᱠᱷᱮᱞ ᱟᱹᱰᱤ ᱞᱚᱜᱚᱱ ᱳᱵᱷᱟᱨᱚᱜ ᱠᱟᱱᱟ, ᱠᱤᱝᱵᱟ ᱟᱡᱟᱜ ᱠᱷᱮᱞ ᱟᱹᱰᱤ ᱞᱚᱜᱚᱱ ᱥᱮᱥᱚᱜ ᱠᱟᱱᱟ᱾